ᱦᱮᱞᱳ ᱥᱴᱩᱰᱮᱱᱴ ᱠᱚ, ᱵᱟᱵᱚ ᱫᱮᱨᱤᱭᱟ, ᱟᱨᱚ ᱯᱟᱲᱦᱟᱣ ᱵᱚᱱ ᱮᱦᱚᱵᱟ᱾ ᱱᱚᱰᱮᱧ ᱚᱞ ᱥᱚᱫᱚᱨ ᱠᱟᱜ ᱛᱟᱵᱚᱱᱟ ᱦᱚᱭᱟᱜ ᱠᱟᱹᱢᱤ᱾ ᱦᱚᱭᱟᱜ ᱠᱟᱹᱢᱤ᱾ ᱦᱚᱭᱟᱜ ᱠᱟᱹᱢᱤ ᱪᱮᱯᱴᱟᱨ ᱵᱚᱱ ᱯᱟᱲᱦᱟᱣᱟ᱾ ᱛᱚ ᱦᱚᱭᱟᱜ ᱠᱟᱹᱢᱤ ᱟᱹᱰᱤ ᱡᱟᱹᱥᱛᱤ ᱵᱟᱝ ᱜᱟᱞᱢᱟᱨᱟᱣ ᱵᱟᱲᱟ ᱠᱟᱛᱮ, ᱟᱫᱚ ᱥᱚᱡᱷᱮ ᱥᱚᱡᱷᱮ ᱨᱮᱜᱮ ᱵᱚᱱ ᱜᱟᱞᱢᱟᱨᱟᱣ ᱠᱟᱫᱟ ᱡᱮ ᱱᱟᱹᱭᱟᱜ ᱠᱟᱹᱢᱤ ᱫᱚ, ᱦᱚᱭᱟᱜ ᱠᱟᱹᱢᱤ ᱫᱚ ᱪᱮᱫ ᱞᱮᱠᱟᱭ ᱠᱚᱨᱟᱣᱟ᱾ ᱦᱚᱭ ᱦᱚᱸ ᱱᱟᱹᱭ ᱞᱮᱠᱟᱜᱮ, ᱱᱟᱹᱭ ᱪᱮᱫ ᱞᱮᱠᱟ ᱯᱮ ᱨᱚᱠᱚᱢ ᱦᱚᱨᱟᱛᱮ, ᱡᱮᱢᱚᱱ ᱦᱮᱲ, ᱜᱮᱢᱮᱨ, ᱥᱟᱧᱪᱟᱣ, ᱱᱚᱝᱠᱟᱛᱮ ᱟᱭᱟᱜ ᱠᱟᱹᱢᱤᱭᱮ ᱯᱩᱨᱟᱣᱟ, ᱴᱷᱤᱠ ᱚᱱᱠᱟᱜᱮ ᱦᱚᱭ ᱦᱚᱸ ᱟᱡ ᱦᱚᱸ ᱯᱮ ᱨᱚᱠᱚᱢ ᱦᱚᱨᱟ ᱛᱮᱜᱮ ᱠᱟᱹᱢᱤ ᱦᱚᱨᱟᱭ ᱯᱩᱨᱟᱹᱣᱟ᱾ ᱚᱱᱟ ᱠᱚᱫᱚ ᱦᱩᱭᱩᱜ ᱠᱟᱱᱟ ᱪᱮᱫ? ᱦᱮᱲ, ᱦᱮᱲ, ᱫᱚᱥᱟᱨᱟᱜ ᱫᱚ ᱜᱮᱢᱮᱨ, ᱟᱨ ᱛᱮᱥᱟᱨᱟᱜ ᱫᱚ ᱥᱟᱧᱪᱟᱣ᱾ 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 ᱱᱤᱭᱟᱹ ᱯᱮᱭᱟ ᱦᱚᱨᱟ ᱛᱮᱜᱮ ᱦᱚᱭ ᱦᱚᱸᱭ ᱟᱭᱟᱜ ᱠᱟᱹᱢᱤ ᱯᱩᱨᱟᱹᱣᱟ᱾ ᱛᱟᱦᱞᱮ ᱯᱟᱹᱦᱤᱞᱟᱜ ᱵᱚᱱ ᱧᱮᱞᱟ, ᱦᱮᱲ ᱵᱚᱱ ᱧᱮᱞᱟ, ᱦᱮᱲ ᱠᱟᱹᱢᱤ ᱵᱚᱱ ᱧᱮᱞᱟ᱾ ᱦᱮᱲ ᱪᱮᱫ ᱞᱮᱠᱟᱛᱮ ᱠᱟᱹᱢᱤ, ᱦᱚᱭ ᱫᱚ ᱦᱮᱲ ᱛᱮ ᱪᱮᱫ ᱞᱮᱠᱟᱭ, ᱦᱮᱲ ᱪᱮᱫ ᱞᱮᱠᱟᱭ ᱠᱟᱹᱢᱤᱭᱟ? ᱚᱱᱟ ᱫᱚ ᱱᱚᱝᱠᱟᱭ ᱠᱟᱹᱢᱤᱭᱟ᱾ ᱱᱤᱭᱟᱹ ᱦᱮᱲ ᱫᱚ ᱟᱵᱟᱨ ᱯᱮ ᱦᱚᱨᱟᱛᱮ ᱱᱤᱭᱟᱹ ᱠᱟᱹᱢᱤ ᱦᱚᱸᱭ ᱯᱩᱨᱟᱹᱣᱟ᱾ ᱡᱮᱞᱮᱠᱟ ᱦᱩᱭᱩᱜ ᱠᱟᱱᱟ ᱦᱚᱥᱚᱨ ᱥᱮ ᱦᱚᱭ ᱚᱴᱟᱝ, ᱱᱩᱭ ᱦᱮᱲ ᱦᱚᱸ ᱯᱮ ᱨᱚᱠᱚᱢ ᱦᱚᱨᱟᱛᱮᱭ ᱦᱩᱭᱩᱜ ᱠᱟᱱᱟ᱾ ᱛᱟᱦᱞᱮ ᱦᱮᱲ ᱞᱟᱦᱟᱨᱮᱧ ᱚᱞ ᱛᱟᱵᱚᱱᱟ᱾ ᱛᱟᱦᱞᱮ ᱦᱮᱲᱟᱜ ᱯᱮᱭᱟ ᱵᱚᱱ ᱠᱟᱹᱢᱤᱭᱮᱫᱟ᱾ ᱯᱮᱭᱟ ᱱᱚᱣᱟ ᱫᱚ ᱪᱮᱫ ᱠᱟᱱᱟ? ᱦᱚᱭ ᱚᱴᱟᱝ, ᱦᱚᱭ ᱚᱴᱟᱝ, ᱚᱴᱟᱝ, ᱥᱮ ᱦᱚᱥᱚᱨ᱾ ᱦᱚᱥᱚᱨ, ᱦᱚᱭ ᱚᱴᱟᱝ ᱥᱮ ᱦᱚᱥᱚᱨ᱾ ᱛᱟᱦᱞᱮ ᱱᱤᱭᱟᱹ ᱞᱟᱦᱟ ᱵᱚᱱ ᱞᱟᱹᱭ ᱠᱮᱫ ᱜᱮ, ᱦᱚᱭ ᱚᱴᱟᱝ ᱥᱮ ᱦᱚᱥᱚᱨ ᱚᱠᱟ ᱞᱮᱠᱟ ᱦᱩᱭᱩᱜᱼᱟ? ᱦᱚᱭ ᱚᱴᱟᱝ ᱥᱮ ᱦᱚᱥᱚᱨ ᱫᱚ ᱚᱥᱚᱨ ᱫᱚ ᱦᱩᱭᱩᱜ ᱠᱟᱱᱟ ᱚᱠᱟᱴᱟᱜ? ᱟᱹᱰᱤ ᱡᱳᱨ ᱦᱚᱭ ᱡᱟᱦᱟᱸ ᱴᱚᱴᱷᱟ ᱨᱮ ᱨᱚᱦᱚᱲ ᱡᱟᱣᱨᱟ ᱜᱤᱛᱤᱞ, ᱫᱷᱩᱲᱤ ᱮᱢᱟᱱ